ᱜᱟᱛᱮ ᱠᱚ, ᱡᱚᱛᱚ ᱠᱷᱚᱱ ᱢᱟᱲᱟᱝ ᱨᱮ ᱱᱩᱭ ᱵᱚᱭᱦᱟᱣᱟᱜ ᱵᱷᱤᱰᱤᱭᱳ ᱧᱮᱞ ᱛᱟᱵᱚᱱ ᱯᱮ᱾ ᱛᱚ ᱡᱚᱦᱟᱨ ᱜᱟᱛᱮ ᱠᱚ, ᱛᱮᱦᱮᱧ ᱟᱞᱮ ᱥᱮᱫ ᱨᱮ ᱢᱮᱞᱟ ᱦᱩᱭᱩᱜ ᱠᱟᱱᱟ ᱟᱨ ᱱᱤᱛᱚᱜ ᱫᱚ ᱵᱟᱡᱟᱜ ᱠᱟᱱᱟ ᱯᱩᱨᱟᱹᱯᱩᱨᱤ 10ᱴᱟ᱾ ᱛᱚ ᱟᱞᱮ ᱥᱮᱫ ᱨᱮ ᱛᱮᱦᱮᱧ ᱢᱮᱞᱟ ᱦᱩᱭᱩᱜ ᱠᱟᱱᱟ ᱟᱨ ᱟᱯᱮ ᱡᱚᱛᱚ ᱦᱚᱲ ᱜᱮ ᱯᱟᱥᱮᱡ ᱯᱮ ᱵᱟᱲᱟᱭ ᱜᱮᱭᱟ, ᱤᱧ ᱫᱚ ᱴᱳᱴᱳᱧ ᱪᱟᱞᱟᱣ ᱵᱟᱲᱟᱭᱟ᱾ ᱛᱚ ᱢᱮᱞᱟ ᱦᱩᱭᱩᱜ ᱠᱟᱱᱟ, ᱚᱱᱛᱮ ᱨᱮ ᱤᱧ ᱦᱚᱲᱤᱧ ᱤᱫᱤ ᱦᱚᱴᱚ ᱠᱟᱜ ᱠᱚ ᱛᱟᱦᱮᱸᱫ᱾ ᱟᱫᱚ ᱱᱤᱛᱚᱜ ᱵᱟᱡᱟᱜ ᱠᱟᱱᱟ ᱦᱟᱸᱜ 10ᱴᱟ, ᱟᱫᱚ ᱪᱟᱞᱟᱜ ᱠᱟᱱ ᱛᱟᱦᱮᱸᱫ ᱩᱱᱠᱩ ᱟᱹᱜᱩ ᱜᱮ᱾ ᱟᱫᱚ ᱵᱟᱨᱭᱟ ᱠᱩᱲᱤ ᱜᱤᱫᱽᱨᱟᱹ ᱯᱨᱟᱭ ᱯᱟᱥᱮᱡ ᱵᱚᱭᱮᱥ ᱫᱚ ᱦᱩᱭᱩᱜ ᱛᱟᱹᱠᱤᱱᱟ 12 ᱛᱷᱮᱠᱮ 13 ᱵᱚᱪᱷᱚᱨ ᱨᱮᱱ ᱠᱟᱱᱟ ᱠᱤᱱ᱾ ᱟᱫᱚ ᱟᱹᱠᱤᱱ ᱢᱚᱛᱚᱡ ᱠᱤᱱ ᱛᱟᱲᱟᱢ ᱟᱹᱜᱩᱭᱮᱫᱟ, ᱚᱱᱟ ᱦᱚᱸ ᱵᱤᱨ ᱵᱤᱨ ᱦᱚᱨ ᱢᱮᱱᱟᱜ ᱠᱟᱫᱟ, ᱚᱱᱠᱟ ᱛᱮᱠᱤᱱ ᱛᱟᱲᱟᱢ ᱟᱹᱜᱩᱭᱮᱫᱟ᱾ ᱟᱫᱚ ᱩᱱᱠᱤᱱ ᱵᱤᱴᱤ ᱜᱤᱫᱽᱨᱟᱹᱧ ᱢᱮᱛᱟᱜ ᱠᱤᱱᱟ ᱡᱮ, "ᱦᱮᱸᱫᱟ ᱵᱤᱴᱤ, ᱪᱮᱫ ᱞᱟᱹᱜᱤᱫ ᱵᱮᱱ ᱫᱟᱬᱟ ᱵᱟᱲᱟᱭ ᱠᱟᱱᱟ ᱮᱥᱠᱟᱨ ᱮᱥᱠᱟᱨ ᱫᱚ?" ᱟᱫᱚ ᱪᱮᱫ ᱠᱤᱱ ᱢᱤᱛᱟᱹᱧ ᱠᱟᱱᱟ ᱵᱟᱲᱟᱭ ᱯᱮ? ᱢᱤᱛᱟᱹᱧ ᱠᱟᱱᱟ ᱠᱤᱱ, "ᱟᱫᱚ ᱟᱢᱟᱜ ᱫᱚ ᱪᱮᱫ ᱪᱤᱠᱟᱹᱜ ᱠᱟᱱᱟ?" ᱚᱱᱠᱟᱣᱟᱹᱧ ᱠᱟᱱᱟ ᱠᱤᱱ᱾ ᱟᱫᱚ ᱦᱚᱸᱜᱼᱚᱭ ᱡᱮ ᱱᱩᱠᱤᱱ ᱵᱤᱴᱤ ᱜᱤᱫᱽᱨᱟᱹ ᱱᱤᱛᱚᱜ ᱧᱤᱫᱟᱹ ᱠᱤᱱ ᱫᱟᱬᱟ ᱵᱟᱲᱟᱭ ᱠᱟᱱᱟ ᱟᱹᱠᱤᱱ ᱢᱚᱛᱚᱡ, ᱟᱫᱚ ᱡᱚᱠᱷᱚᱱ ᱠᱚ ᱩᱱᱠᱩ ᱥᱟᱛᱮ ᱱᱟᱦᱟᱪᱟᱨ ᱦᱩᱭᱩᱜ ᱠᱟᱱᱟ, ᱨᱮᱯ ᱦᱩᱭᱩᱜ ᱠᱟᱱᱟ ᱠᱚ, ᱜᱚᱡ ᱮᱫ ᱠᱚᱣᱟ, ᱛᱚᱠᱷᱚᱱ ᱫᱚ ᱟᱫᱚ ᱩᱱᱠᱩ ᱨᱮᱱ ᱜᱚ ᱵᱟᱵᱟ ᱪᱮᱫ ᱠᱚ ᱢᱮᱱᱫᱟ? ᱡᱮ ᱜᱚᱲᱚ ᱞᱮᱯᱮ, ᱥᱟᱯᱳᱨᱴ ᱞᱮᱯᱮ, ᱚᱱᱠᱟ ᱱᱚᱜᱼᱚ ᱱᱤᱭᱟᱹ ᱠᱚ ᱠᱟᱛᱷᱟ ᱠᱚ ᱢᱮᱱᱫᱟ᱾ ᱟᱫᱚ ᱦᱚᱸᱜᱼᱚᱭ ᱡᱮ ᱱᱤᱛᱚᱜ ᱠᱩᱲᱤ ᱜᱤᱫᱽᱨᱟᱹ ᱯᱮ ᱟᱲᱟᱜ ᱜᱤᱰᱤ ᱟᱠᱟᱫ ᱠᱚᱣᱟ, ᱮᱠ ᱦᱩᱭᱩᱜ ᱠᱟᱱᱟ, ᱢᱟᱱᱮ ᱚᱠᱟᱨᱮ ᱢᱮᱱᱟᱭᱟ, ᱚᱠᱟᱨᱮ ᱵᱟᱹᱱᱩᱭ ᱠᱟᱫᱮᱭᱟ, ᱠᱳᱱᱳ ᱠᱷᱳᱡᱽ ᱴᱷᱤᱠᱟᱹ ᱵᱟᱯᱮ ᱦᱟᱛᱟᱣ ᱮᱫᱟ᱾ ᱡᱚᱠᱷᱚᱱ ᱠᱩᱲᱤ ᱜᱤᱫᱽᱨᱟᱹ ᱥᱟᱶ ᱱᱟᱦᱟᱪᱟᱨ ᱦᱩᱭᱩᱜ ᱠᱟᱱᱟ, ᱨᱮᱯ ᱦᱩᱭᱩᱜ ᱠᱟᱱᱟ, ᱛᱚᱠᱷᱚᱱ ᱫᱚ ᱫᱤᱥᱚᱢ ᱨᱮᱱ ᱦᱚᱲ ᱥᱟᱛᱮ ᱯᱮ ᱠᱷᱚᱡᱚᱜ ᱠᱟᱱᱟ, "ᱟᱞᱮ ᱫᱚ ᱜᱚᱲᱚ ᱞᱮᱯᱮ᱾" ᱟᱨ ᱩᱱᱠᱤᱱ ᱠᱩᱲᱤ ᱜᱤᱫᱽᱨᱟᱹ ᱢᱚᱡᱽ ᱜᱤᱧ ᱠᱩᱞᱤ ᱠᱮᱫ ᱠᱤᱱᱟ, "ᱦᱮᱸᱫᱟ ᱵᱤᱴᱤ, ᱪᱮᱫ ᱞᱟᱹᱜᱤᱫ ᱵᱮᱱ ᱫᱟᱬᱟ ᱵᱟᱲᱟᱭ ᱠᱟᱱᱟ ᱱᱤᱛᱚᱜ ᱧᱤᱫᱟᱹ ᱫᱚ?" ᱟᱫᱚ ᱠᱤᱱ ᱢᱮᱛᱟᱹᱧ ᱠᱟᱱᱟ, "ᱟᱢᱟᱜ ᱫᱚ ᱪᱮᱫ ᱪᱤᱠᱟᱹᱜ ᱠᱟᱱᱟ?" ᱛᱚ ᱜᱟᱛᱮ ᱠᱚ, ᱧᱮᱞ ᱠᱮᱜᱼᱟ ᱵᱚᱱ ᱠᱤ ᱱᱚᱣᱟ ᱵᱷᱤᱰᱤᱭᱳ ᱨᱮ ᱡᱟᱦᱟᱸ ᱞᱮᱠᱟ ᱱᱩᱭ ᱵᱚᱭᱦᱟᱭ ᱞᱟᱹᱭ ᱠᱮᱜᱼᱟ ᱵᱟᱝᱢᱟ ᱠᱤ ᱟᱵᱚᱨᱮᱱ ᱠᱩᱲᱤ ᱦᱚᱯᱚᱱ ᱵᱤᱴᱤ ᱛᱟᱠᱚ ᱛᱤᱱᱟᱹᱜ ᱞᱟᱯᱟᱨᱣᱟᱦᱤ ᱠᱚ ᱛᱟᱦᱮᱱ ᱛᱟᱦᱮᱱᱟ᱾ ᱡᱤᱢᱢᱮᱫᱟᱨ ᱩᱱᱠᱩ ᱪᱮᱛᱟᱱ ᱦᱚᱸᱛᱚ ᱵᱟᱱᱟᱜ ᱠᱟᱱᱟ ᱠᱤ ᱟᱯᱱᱟ ᱥᱩᱨᱚᱠᱪᱷᱟ ᱨᱮ ᱫᱷᱮᱭᱟᱱ ᱮᱢ ᱞᱟᱹᱠᱛᱤ ᱠᱟᱱᱟ, ᱧᱤᱫᱟᱹ ᱧᱩᱛ ᱡᱟᱦᱟᱸ ᱛᱮ ᱮᱠᱞᱟ ᱵᱟᱝ ᱠᱚ ᱪᱟᱞᱟᱜ ᱢᱟ᱾ ᱛᱚᱵᱮ ᱜᱟᱛᱮ ᱠᱚ, ᱱᱤᱛᱚᱜ ᱞᱮᱠᱟ ᱛᱮᱵᱚᱱ ᱵᱟᱲᱟᱭ ᱜᱮᱭᱟ, ᱱᱤᱛᱚᱜ ᱥᱟᱱᱛᱷᱟᱞᱤ ᱡᱟᱦᱟᱸ ᱡᱟᱛᱨᱟ ᱠᱚ ᱠᱚᱨᱟᱣ ᱮᱫᱟ, ᱚᱸᱰᱮ ᱡᱟᱛᱨᱟ ᱯᱟᱹᱛᱤ ᱨᱮᱱ ᱦᱤᱨᱳᱭᱤᱱ ᱦᱚᱸ ᱱᱤᱛᱚᱜ ᱥᱩᱨᱚᱠᱪᱷᱤᱛ ᱵᱟᱹᱱᱩᱜ ᱠᱚᱣᱟ᱾ ᱛᱚ ᱜᱟᱛᱮ ᱠᱚ, ᱱᱚᱣᱟ ᱵᱟᱵᱚᱫ ᱛᱮ ᱦᱟᱸᱜ ᱢᱩᱪᱟᱹᱫ ᱨᱮᱵᱚᱱ ᱠᱟᱛᱷᱟᱭᱟ, ᱚᱱᱟ ᱢᱟᱲᱟᱝ ᱨᱮ ᱟᱨ ᱢᱤᱫᱴᱮᱱ ᱵᱷᱤᱰᱤᱭᱳ ᱧᱮᱞ ᱛᱟᱵᱚᱱ ᱯᱮ᱾ ᱛᱩᱞᱤ ᱯᱮ, ᱛᱩᱞᱤ ᱯᱮ᱾ ᱟᱞᱮ ᱪᱷᱚᱲ ᱠᱟᱛᱮ ᱮᱴᱟᱜ ᱦᱚᱲ ᱥᱚᱸᱜᱮ ᱯᱟᱸᱜᱟ ᱞᱮᱠᱷᱟᱱ ᱵᱟᱝ, ᱚᱱᱟ ᱵᱤᱜᱽᱲᱟᱹᱣ ᱠᱚᱜ ᱛᱟᱭᱟ᱾ ᱵᱤᱜᱽᱲᱟᱹᱣ ᱠᱚᱜ ᱛᱟᱭᱟ ᱥᱟᱹᱨᱤ ᱜᱮ᱾ ᱢᱟᱱᱮ ᱟᱯᱮ ᱨᱮᱱ ᱦᱚᱲ ᱠᱟᱱᱛᱮ ᱥᱟᱞᱟ ᱱᱚᱝᱠᱟ ᱥᱮ ᱵᱟᱝ? ᱮᱴᱟᱜ ᱦᱚᱲ ᱵᱟᱠᱚ ᱫᱟᱞ ᱜᱩᱸᱰᱟᱹ ᱠᱮᱭᱟ? ᱜᱟᱛᱮ ᱠᱚ, ᱧᱮᱞ ᱠᱮᱜᱼᱟ ᱵᱚᱱ᱾ ᱜᱟᱛᱮ ᱠᱚ, ᱱᱚᱣᱟ ᱵᱷᱤᱰᱤᱭᱳ ᱠᱞᱤᱯ ᱫᱚ ᱚᱱᱟ ᱨᱮᱱᱟᱜ ᱠᱟᱱ ᱜᱮᱭᱟ, ᱡᱟᱦᱟᱸ ᱞᱮᱠᱟᱛᱮ ᱯᱷᱮᱥᱵᱩᱠ ᱨᱮ ᱧᱮᱞ ᱞᱮᱜᱼᱟ, ᱞᱟᱹᱭ ᱞᱮᱜᱼᱟ ᱠᱚ ᱵᱟᱝᱢᱟ ᱚᱱᱟ ᱡᱟᱛᱨᱟ ᱨᱮᱱᱟᱜ ᱠᱟᱱᱟ, ᱡᱟᱦᱟᱸ ᱨᱮᱫᱚ ᱰᱤᱭᱟᱨ ᱚᱱᱤᱛᱟ, ᱡᱟᱦᱟᱸ ᱫᱚ ᱚᱱᱤᱛᱟ ᱦᱮᱢᱵᱨᱚᱢ ᱥᱟᱶᱛᱮ ᱵᱟᱹᱲᱤᱡ ᱦᱩᱭ ᱞᱮᱱᱟ᱾ ᱵᱟᱹᱲᱤᱡ ᱢᱚᱛᱞᱚᱵ ᱱᱚᱝᱠᱟᱭ ᱞᱟᱹᱭ ᱦᱚᱪᱚᱭᱮᱫ ᱠᱟᱱ ᱛᱟᱦᱮᱱᱟ ᱟᱭᱟᱜ ᱵᱷᱤᱰᱤᱭᱳ ᱛᱟᱞᱟᱛᱮ, ᱵᱟᱝᱢᱟ ᱨᱟᱜ ᱮᱫ ᱛᱟᱦᱮᱱᱟᱭ, ᱯᱚᱭᱥᱟ ᱴᱟᱠᱟ ᱨᱮᱱᱟᱜ ᱢᱟᱢᱞᱟ ᱛᱟᱦᱮᱸ ᱠᱟᱱᱟ, ᱵᱟᱝᱢᱟ ᱱᱤᱱᱟᱹᱜ ᱠᱚ ᱢᱮᱛᱟᱫᱮ ᱛᱟᱦᱮᱱᱟ, ᱚᱱᱟ ᱠᱚᱢ ᱠᱚ ᱮᱢᱟᱫᱮ ᱛᱟᱦᱮᱱ ᱪᱚ ᱪᱮᱫ ᱪᱚ ᱱᱚᱝᱠᱟᱱᱟᱜ ᱠᱟᱛᱷᱟ ᱛᱟᱦᱮᱸ ᱠᱟᱱᱟ᱾ ᱛᱚ ᱚᱱᱟ ᱫᱚ ᱡᱟᱦᱟᱱᱟᱜ ᱢᱮᱴᱟᱨ ᱜᱮ ᱛᱟᱦᱮᱸ ᱠᱟᱱ, ᱯᱚᱭᱥᱟ ᱴᱟᱠᱟ ᱨᱮᱱᱟᱜ ᱢᱮᱴᱟᱨ ᱛᱟᱦᱮᱸ ᱠᱟᱱᱟ ᱥᱮ ᱡᱟᱦᱟᱱᱟᱜ ᱜᱮ, ᱢᱮᱱᱠᱷᱟᱱ ᱜᱟᱛᱮ ᱠᱚ, ᱚᱱᱟ ᱡᱟᱛᱨᱟ ᱨᱮᱱᱟᱜ ᱜᱮ ᱱᱚᱜᱼᱚ ᱱᱤᱭᱟᱹ ᱜᱷᱚᱴᱱᱟ ᱦᱚᱸ ᱠᱟᱱᱟ, ᱱᱚᱝᱠᱟ ᱠᱚ ᱞᱟᱹᱭᱮᱫ ᱠᱟᱱᱟ, ᱚᱱᱟ ᱡᱟᱭᱜᱟ ᱨᱮᱱᱟᱜ ᱠᱟᱱ ᱜᱮᱭᱟ᱾ ᱵᱟᱝᱢᱟ ᱢᱤᱫᱴᱮᱱ ᱵᱚᱭᱦᱟ ᱧᱮᱞ ᱠᱮᱜᱼᱟ ᱵᱚᱱ ᱠᱤ ᱪᱮᱫ ᱞᱮᱠᱟ ᱩᱱᱤ ᱞᱟᱹᱲᱦᱟᱹᱭ ᱛᱟᱯᱟᱢ ᱠᱟᱛᱮ, ᱫᱟᱞ ᱠᱟᱛᱮ ᱩᱱᱤ ᱠᱚ ᱵᱮᱦᱚᱸᱥ ᱠᱟᱫᱮᱭᱟ᱾ ᱢᱮᱱ ᱫᱟᱲᱮᱭᱟᱜᱼᱟ ᱵᱚᱱ ᱯᱟᱞᱮ ᱩᱱᱤ ᱦᱚᱸ ᱱᱟᱥᱟ ᱨᱮ ᱢᱮᱱᱟᱭᱟ᱾ ᱟᱨ ᱜᱟᱛᱮ ᱠᱚ, ᱱᱚᱝᱠᱟᱱ ᱜᱷᱚᱴᱱᱟ ᱫᱚ ᱚᱱᱟ ᱡᱟᱛᱨᱟ ᱥᱩᱢᱩᱝ ᱨᱮᱫᱚ ᱵᱟᱝ ᱦᱩᱭᱩᱜ ᱠᱟᱱᱟ, ᱱᱚᱝᱠᱟ ᱦᱟᱨ ᱮᱠ ᱡᱟᱛᱨᱟ ᱨᱮ ᱦᱩᱭᱩᱜ ᱠᱟᱱᱟ᱾ ᱭᱟ ᱛᱚ ᱟᱵᱚᱨᱮᱱ ᱵᱟᱹᱦᱩ ᱵᱤᱴᱤ ᱥᱟᱶᱛᱮ ᱱᱟᱦᱟᱪᱟᱨ ᱦᱩᱭᱩᱜᱼᱟ, ᱭᱟ ᱛᱚ ᱱᱟᱦᱟᱪᱟᱨ ᱦᱩᱭ ᱠᱟᱛᱮ ᱦᱚᱸ ᱯᱟᱞᱮ ᱟᱹᱰᱤᱜᱟᱱ ᱜᱷᱚᱴᱱᱟ ᱫᱟᱵᱟᱜ ᱛᱟᱦᱮᱱᱟ, ᱵᱟᱝ ᱠᱚ ᱥᱚᱫᱚᱨᱟ᱾ ᱥᱟᱶᱛᱮ ᱭᱟ ᱯᱷᱤᱨ ᱟᱵᱚᱨᱮᱱ ᱵᱚᱭᱦᱟ ᱠᱚ ᱛᱟᱞᱟ ᱨᱮᱜᱮ ᱞᱟᱹᱲᱦᱟᱹᱭ ᱛᱟᱯᱟᱢ ᱦᱩᱭᱩᱜᱼᱟ, ᱪᱮᱫᱟᱜ ᱥᱮ ᱧᱩ ᱵᱩᱞ ᱠᱚᱜᱼᱟ ᱠᱚ ᱟᱨ ᱴᱷᱮᱠᱟᱱ ᱦᱟᱺᱰᱤ ᱯᱟᱹᱣᱨᱟᱹ ᱠᱚ ᱧᱩᱭᱟ ᱚᱱᱟ ᱡᱟᱛᱨᱟ ᱴᱟᱺᱰᱤ ᱨᱮ ᱡᱟᱦᱟᱸ ᱟᱹᱠᱷᱨᱤᱧᱚᱜ ᱠᱟᱱᱟ, ᱟᱨ ᱴᱷᱮᱠᱟᱱ ᱦᱟᱺᱰᱤ ᱯᱟᱹᱣᱨᱟᱹ ᱧᱩ ᱠᱟᱛᱮ ᱠᱚ ᱧᱩ ᱵᱩᱞ ᱠᱟᱛᱮ ᱠᱚ ᱞᱟᱹᱲᱦᱟᱹᱭ ᱛᱟᱯᱟᱢᱟ᱾ ᱦᱟᱸᱰᱮᱱᱤᱡ ᱠᱚᱲᱟ ᱱᱚᱸᱰᱮᱱᱤᱡ ᱠᱚᱲᱟ ᱞᱟᱹᱲᱦᱟᱹᱭ ᱛᱟᱯᱟᱢᱟᱠᱚ, ᱟᱨ ᱞᱟᱹᱲᱦᱟᱹᱭ ᱛᱟᱯᱟᱢ ᱠᱟᱛᱮ ᱱᱚᱝᱠᱟ ᱦᱚᱸ ᱜᱷᱚᱴᱱᱟ ᱧᱮᱞ ᱵᱟᱲᱟᱣ ᱠᱟᱱᱟ, ᱫᱟᱞ ᱠᱟᱛᱮ ᱢᱟᱭᱟᱝ ᱛᱮ ᱥᱤᱨᱟᱹ ᱵᱚᱨᱚ ᱜᱚᱡ ᱦᱚᱸᱠᱚ ᱜᱚᱡ ᱵᱟᱲᱟᱣ ᱠᱟᱱᱟ᱾ ᱛᱚ ᱱᱚᱣᱟ ᱫᱚ ᱟᱵᱚ ᱥᱚᱢᱟᱡᱽ ᱛᱟᱞᱟᱨᱮ, ᱦᱚᱲ ᱛᱟᱞᱟ ᱨᱮᱜᱮ ᱦᱩᱭᱩᱜ ᱠᱟᱱᱟ᱾ ᱡᱟᱦᱟᱸᱭ ᱫᱟᱫᱟᱞᱤᱡ ᱠᱟᱱᱟᱭ, ᱩᱱᱤ ᱦᱚᱸ ᱟᱵᱚ ᱥᱚᱢᱟᱡᱽ ᱨᱮᱱ ᱠᱚᱲᱟ ᱜᱤᱫᱽᱨᱟᱹ ᱜᱮ ᱛᱟᱦᱮᱱ ᱠᱟᱱᱟᱭ᱾ ᱡᱟᱦᱟᱸᱭ ᱫᱟᱞᱮ ᱡᱚᱢ ᱮᱫᱟ, ᱩᱱᱤ ᱦᱚᱸ ᱟᱵᱚ ᱥᱚᱢᱟᱡᱽ ᱨᱮᱱ ᱠᱚᱲᱟ ᱜᱤᱫᱽᱨᱟᱹ ᱜᱮ ᱛᱟᱦᱮᱱ ᱠᱟᱱᱟᱭ᱾ ᱡᱟᱦᱟᱸᱭ ᱱᱟᱦᱟᱪᱟᱨ ᱡᱟᱦᱟᱸᱭ ᱵᱤᱴᱤ ᱛᱟᱠᱚ ᱥᱟᱶᱛᱮ ᱦᱩᱭᱩᱜ ᱠᱟᱱᱟ, ᱡᱟᱦᱟᱸᱭ ᱵᱟᱹᱦᱩ ᱵᱤᱴᱤ ᱥᱟᱶᱛᱮ ᱦᱩᱭᱩᱜ ᱠᱟᱱᱟ, ᱩᱱᱠᱩ ᱦᱚᱸ ᱟᱵᱚ ᱥᱚᱢᱟᱡᱽ ᱨᱮᱱ ᱦᱚᱲ ᱠᱟᱱ ᱜᱮᱭᱟ ᱠᱚ᱾ ᱟᱨ ᱥᱮ ᱡᱟᱦᱟᱸᱭ ᱱᱟᱦᱟᱪᱟᱨᱮ ᱠᱟᱹᱢᱤᱭᱮᱫ ᱠᱟᱱᱟ ᱡᱟᱛᱨᱟ ᱯᱟᱛᱟ ᱨᱮ, ᱩᱱᱤ ᱦᱚᱸ ᱟᱵᱚ ᱥᱚᱢᱟᱡᱽ ᱨᱮᱱ ᱦᱚᱲ ᱠᱟᱱ ᱜᱮᱭᱟ᱾ ᱡᱟᱦᱟᱸ ᱞᱮᱠᱟ ᱦᱟᱹᱨᱞᱟᱹᱰᱤ ᱜᱤᱨᱤᱰᱤ ᱨᱮᱱᱟᱜ ᱜᱷᱚᱴᱱᱟ ᱵᱚᱱ ᱧᱮᱞ ᱠᱮᱜᱼᱟ, ᱩᱱᱤ ᱨᱮᱱ ᱟᱭᱳ ᱵᱟᱵᱟ ᱦᱚᱸ ᱢᱮᱱᱟᱜ ᱠᱚᱛᱟᱭ ᱜᱮᱭᱟ, ᱡᱟᱦᱟᱸᱭ ᱩᱱᱤ ᱨᱮᱱ ᱵᱟᱹᱦᱩ ᱵᱤᱴᱤ ᱦᱚᱸ ᱢᱮᱱᱟᱜ ᱠᱚᱛᱟᱭ ᱜᱮᱭᱟ, ᱡᱟᱦᱟᱸᱭ ᱱᱟᱦᱟᱪᱟᱨᱮ ᱠᱟᱹᱢᱤᱭᱮᱫ ᱠᱟᱱᱟᱭ᱾ ᱟᱨ ᱩᱱᱤ ᱨᱮᱱ ᱜᱚ ᱵᱟᱵᱟ ᱦᱚᱸ ᱢᱮᱱᱟᱜ ᱠᱚᱛᱟᱭ ᱜᱮᱭᱟ, ᱡᱟᱦᱟᱸᱭ ᱨᱮᱱ ᱵᱤᱴᱤ ᱥᱟᱶᱛᱮ ᱵᱟᱹᱲᱤᱡ ᱦᱩᱭᱩᱜ ᱠᱟᱱᱟ᱾ ᱢᱮᱱᱠᱷᱟᱱ ᱱᱚᱣᱟ ᱨᱮᱫᱚ ᱪᱮᱫ ᱥᱩᱢᱩᱝ ᱟᱵᱚᱨᱮᱱ ᱡᱩᱣᱟᱹᱱ ᱠᱚᱲᱟ ᱠᱩᱲᱤ ᱜᱮᱵᱚᱱ ᱫᱳᱥ ᱠᱚᱣᱟ, ᱟᱵᱚᱨᱮᱱ ᱵᱤᱴᱤ ᱛᱟᱠᱚ ᱜᱮᱵᱚᱱ ᱫᱳᱥ ᱠᱚᱣᱟ, ᱥᱮ ᱟᱵᱚ ᱜᱟᱨᱡᱮᱱᱟᱜ ᱦᱚᱸ ᱟᱹᱰᱤ ᱢᱟᱨᱟᱝ ᱫᱟᱭᱤᱛ ᱦᱟᱛᱟᱣ ᱞᱟᱹᱠᱛᱤ ᱠᱟᱱᱟ? ᱟᱵᱚ ᱜᱟᱨᱡᱮᱱ ᱦᱚᱸ ᱟᱹᱰᱤ ᱦᱩᱫᱤᱥ ᱞᱟᱹᱠᱛᱤ ᱠᱟᱱᱟ᱾ ᱪᱮᱫᱟᱜ ᱥᱮ ᱯᱩᱭᱞᱩ ᱵᱷᱤᱰᱤᱭᱳ ᱨᱮᱵᱚᱱ ᱧᱮᱞ ᱠᱮᱜᱼᱟ, ᱡᱟᱦᱟᱸ ᱩᱱᱤ ᱵᱚᱭᱦᱟᱭ ᱞᱟᱹᱭ ᱠᱮᱜᱼᱟ ᱵᱟᱝᱢᱟ 10 ᱵᱟᱡᱮ ᱧᱤᱫᱟᱹ ᱩᱱᱤ ᱪᱟᱞᱟᱜ ᱠᱟᱱᱟᱭ ᱟᱨ ᱚᱸᱰᱮ ᱩᱱᱤ ᱵᱟᱨᱭᱟ ᱵᱤᱴᱤ ᱛᱟᱹᱠᱤᱱᱮ ᱧᱮᱞᱮᱫ ᱠᱤᱱᱟᱹ, ᱠᱟᱹᱴᱤᱡ ᱠᱟᱹᱴᱤᱡ ᱩᱢᱮᱨ ᱨᱮᱱ ᱠᱤᱱ ᱪᱟᱞᱟᱜ ᱠᱟᱱᱟ, ᱮᱠᱞᱟ ᱜᱮ ᱫᱟᱬᱟ ᱵᱟᱲᱟᱭ ᱠᱟᱱᱟ ᱠᱤᱱ᱾ ᱛᱚ ᱩᱱᱤ ᱢᱮᱛᱟᱜ ᱠᱤᱱᱟᱹ, ᱱᱤᱱᱟᱹᱜ ᱜᱮ ᱠᱩᱞᱤ, "ᱱᱚᱝᱠᱟ ᱫᱚ ᱮᱠᱞᱟ ᱪᱮᱫᱟᱜ ᱵᱮᱱ ᱫᱟᱬᱟ ᱵᱟᱲᱟᱭ ᱠᱟᱱᱟ?" ᱛᱚ ᱩᱱᱠᱤᱱ ᱪᱮᱫ ᱠᱤᱱ ᱢᱮᱛᱟ ᱫᱮᱭᱟ? ᱠᱤ, "ᱟᱢᱟᱜ ᱫᱚ ᱪᱮᱫ ᱪᱤᱠᱟᱹᱜ ᱠᱟᱱ ᱛᱟᱢᱟ?" ᱦᱳᱭ ᱜᱟᱛᱮ ᱠᱚ, ᱱᱚᱣᱟ ᱣᱟᱨᱰ ᱜᱮ, "ᱟᱢᱟᱜ ᱫᱚ ᱪᱮᱫ ᱪᱤᱠᱟᱹᱜ ᱠᱟᱱ ᱛᱟᱢᱟ?" ᱟᱹᱰᱤ ᱵᱷᱟᱨᱤ ᱯᱟᱲᱟᱜ ᱠᱟᱱᱟ᱾ ᱢᱟᱱ ᱜᱚ ᱵᱟᱵᱟ ᱤᱱᱟᱹᱜ ᱪᱷᱩᱴ ᱠᱚ ᱮᱢ ᱠᱟᱜ ᱠᱤᱱᱟ ᱵᱟᱝᱢᱟ ᱠᱤ ᱱᱚᱝᱠᱟ ᱟᱹᱰᱤᱜᱟᱱ ᱟᱛᱳ ᱨᱮ, ᱟᱹᱰᱤᱜᱟᱱ ᱡᱟᱭᱜᱟ ᱨᱮ ᱚᱱᱠᱟ ᱦᱩᱭᱩᱜ ᱛᱟᱦᱮᱱᱟ᱾ ᱤᱱᱟᱹᱜ ᱪᱷᱩᱴ ᱠᱚ ᱮᱢ ᱠᱟᱫᱮᱭᱟ ᱵᱟᱝᱢᱟ ᱠᱤ ᱡᱟᱦᱟᱸᱭ ᱚᱱᱟ ᱵᱮᱥ ᱞᱟᱹᱜᱤᱫ ᱮᱢ ᱨᱚᱲᱟ, ᱩᱱ ᱜᱷᱟᱹᱲᱤᱡ ᱦᱚᱸ ᱟᱢ ᱜᱮᱠᱚ ᱴᱚᱠᱟ ᱢᱮᱭᱟ᱾ ᱢᱮᱱᱠᱷᱟᱱ ᱡᱚᱠᱷᱚᱱ ᱱᱟᱦᱟᱪᱟᱨ ᱦᱩᱭᱩᱜᱼᱟ, ᱡᱚᱠᱷᱚᱱ ᱵᱟᱹᱲᱤᱡ ᱦᱩᱭᱩᱜᱼᱟ, ᱩᱱ ᱚᱠᱛᱚ ᱫᱚ ᱫᱤᱥᱚᱢ ᱦᱚᱲ ᱠᱷᱚᱱ ᱜᱚᱲᱚ ᱠᱚ ᱠᱷᱚᱡᱚᱜᱼᱟ᱾ ᱛᱚ ᱪᱮᱫ ᱵᱤᱴᱤ ᱛᱟᱠᱚ ᱴᱷᱮᱱ ᱱᱮᱦᱚᱨ ᱢᱮᱱᱟᱜᱼᱟ, ᱟᱯᱮᱭᱟᱜ ᱡᱤᱢᱢᱮᱫᱟᱨ ᱫᱚ ᱵᱟᱹᱱᱩᱜᱼᱟ ᱟᱯᱱᱟᱨ ᱥᱩᱨᱚᱠᱪᱷᱟ ᱞᱟᱹᱜᱤᱫ ᱛᱮ? ᱟᱯᱮ ᱫᱚ ᱪᱮᱫ ᱱᱤᱱᱟᱹᱜ ᱦᱚᱸ ᱦᱩᱫᱤᱥ ᱪᱤᱱᱛᱟᱹ ᱵᱟᱹᱱᱩᱜ ᱛᱟᱯᱮᱭᱟ ᱠᱤ ᱮᱠᱞᱟ ᱠᱩᱲᱤ ᱜᱤᱫᱽᱨᱟᱹ ᱠᱟᱹᱱᱟᱹᱧ, ᱦᱟᱸᱰᱮ ᱱᱟᱸᱰᱮᱧ ᱫᱟᱬᱟᱱᱟ, ᱡᱟᱛᱨᱟ ᱯᱟᱛᱟᱢ ᱪᱟᱞᱟᱣ ᱠᱟᱱᱟ ᱱᱟᱭᱤᱴ ᱨᱮ, ᱛᱚ ᱵᱷᱤᱛᱨᱤ ᱵᱚᱞᱚ ᱠᱟᱛᱮ ᱛᱟᱦᱮᱱ ᱢᱮᱥᱮ, ᱪᱮᱫᱟᱜ ᱮᱢ ᱫᱟᱬᱟ ᱵᱟᱲᱟᱭᱮᱫᱟ? ᱱᱚᱝᱠᱟᱱ ᱜᱷᱚᱴᱚᱱᱟ ᱫᱤᱱᱟᱹᱢ ᱜᱮ ᱦᱤᱡᱩᱜ ᱠᱟᱱᱟ᱾ ᱱᱚᱣᱟ ᱫᱚ ᱮᱠᱞᱟ ᱛᱮᱫᱚ ᱵᱟᱝ ᱦᱩᱭᱩᱜᱼᱟ᱾ ᱱᱤᱛᱚᱜ ᱵᱚᱱ ᱧᱮᱞᱮᱫ ᱠᱟᱱᱟ, ᱯᱩᱨᱟᱹ ᱪᱟᱨᱪᱟ ᱪᱟᱹᱞᱩ ᱠᱟᱱᱟ, ᱥᱩᱨᱮᱥ ᱢᱩᱨᱢᱩ ᱡᱟᱛᱨᱟ ᱵᱚᱱᱫᱚ ᱨᱮᱱᱟᱜ ᱠᱩᱨᱩᱢᱩᱴᱩ ᱞᱮᱫᱟᱭ, ᱩᱱᱤ ᱪᱮᱛᱟᱱ ᱨᱮ ᱯᱷᱤᱨ ᱦᱟᱢᱞᱟ ᱦᱩᱭᱱᱟ᱾ ᱥᱚᱢᱟᱡᱽ ᱨᱮᱱ ᱚᱱᱠᱟᱱ ᱦᱚᱲ ᱦᱚᱸ ᱢᱮᱱᱟᱜ ᱠᱚᱣᱟ ᱡᱟᱦᱟᱸᱭ ᱫᱚ ᱥᱚᱢᱟᱡᱟᱜ ᱵᱮᱥ ᱵᱟᱝ ᱦᱩᱭᱩᱜ ᱚᱱᱠᱟᱱ ᱠᱚ ᱪᱟᱦᱟᱜ ᱠᱟᱱᱟ᱾ ᱩᱱᱤ ᱥᱚᱢᱟᱡᱽ ᱞᱟᱹᱜᱤᱫ ᱵᱮᱥ ᱮ ᱠᱟᱹᱢᱤᱭᱮᱫ ᱠᱟᱱ ᱛᱟᱦᱮᱱᱟ ᱥᱩᱨᱮᱥ ᱫᱟᱫᱟ, ᱩᱱᱤᱭᱟᱜ ᱚᱲᱟᱜ ᱠᱚ ᱡᱩᱸᱰᱤᱭᱟᱜ ᱛᱟᱭᱟ᱾ ᱛᱚ ᱥᱩᱨᱮᱥ ᱫᱟᱫᱟ ᱫᱚ ᱪᱮᱫ ᱮᱠᱞᱟ ᱜᱮ ᱩᱱᱤ ᱴᱷᱤᱠᱟᱹᱭ ᱦᱟᱛᱟᱣ ᱠᱟᱫᱟ ᱱᱚᱣᱟ ᱥᱚᱢᱟᱡᱽ ᱨᱟᱠᱟᱵ ᱞᱟᱹᱜᱤᱫ ᱛᱮ? ᱩᱱᱤ ᱟᱡ ᱦᱤᱥᱟᱹᱵ ᱛᱮ ᱡᱟᱦᱟᱸ ᱛᱤᱱᱟᱹᱜ ᱠᱩᱨᱩᱢᱩᱴᱩᱭᱮᱫᱟᱭ, ᱤᱱᱟᱹᱜ ᱠᱩᱨᱩᱢᱩᱴᱩᱭᱮᱫᱟᱭ᱾ ᱛᱚ ᱪᱮᱫ ᱥᱩᱨᱮᱥ ᱫᱟᱫᱟ ᱮᱠᱟᱭ ᱠᱩᱨᱩᱢᱩᱴᱩ ᱠᱟᱛᱮ ᱫᱚ ᱪᱮᱫ ᱱᱚᱣᱟ ᱥᱚᱢᱟᱡᱽ ᱨᱮ ᱥᱩᱫᱷᱟᱹᱨ ᱦᱩᱭ ᱫᱟᱲᱮᱭᱟᱜᱼᱟ? ᱵᱟᱝᱜᱮ ᱦᱩᱭ ᱫᱟᱲᱮᱭᱟᱜᱼᱟ ᱥᱮ᱾ ᱚᱱᱟ ᱞᱟᱹᱜᱤᱫ ᱫᱚ ᱟᱵᱚ ᱡᱚᱛᱚ ᱦᱚᱲ ᱥᱩᱨᱮᱥ ᱢᱩᱨᱢᱩ ᱜᱚᱲᱚ ᱦᱩᱭᱩᱜ ᱛᱟᱵᱚᱱᱟ, ᱩᱱᱤ ᱞᱮᱠᱟ ᱦᱩᱫᱤᱥ ᱦᱩᱭᱩᱜ ᱛᱟᱵᱚᱱᱟ᱾ ᱟᱯᱱᱟᱨ ᱠᱩᱲᱤ ᱦᱚᱯᱚᱱ ᱡᱟᱦᱟᱸ ᱛᱤᱱᱟᱹᱜ ᱜᱮ ᱵᱤᱴᱤ ᱛᱟᱠᱚ ᱢᱮᱱᱟᱜ ᱯᱮᱭᱟ, ᱟᱯᱮ ᱦᱚᱸ ᱟᱯᱱᱟᱨ ᱥᱩᱨᱚᱠᱪᱷᱤᱛ ᱞᱟᱹᱜᱤᱫ ᱛᱮ ᱟᱯᱱᱟᱨ ᱥᱟᱯᱳᱨᱴ ᱮᱢ ᱦᱩᱭᱩᱜ ᱛᱟᱯᱮᱭᱟ᱾ ᱟᱢ ᱪᱚᱞᱚ ᱵᱟᱹᱧ ᱢᱮᱱᱫᱟ ᱠᱤ ᱟᱢ ᱪᱟᱞᱟ ᱪᱟᱞᱟ ᱠᱟᱛᱮ ᱟᱛᱳ ᱨᱮᱱ ᱢᱟᱱᱟ ᱠᱚᱢᱮ ᱠᱤ ᱡᱟᱛᱨᱟ ᱵᱚᱱᱫ ᱯᱮ, ᱦᱟᱱᱟ ᱵᱚᱱᱫ ᱯᱮ, ᱱᱚᱝᱠᱟᱭ ᱯᱮ, ᱦᱟᱱᱠᱟᱭ ᱯᱮ, ᱥᱮ ᱦᱟᱱᱟ ᱨᱮᱞᱤ ᱱᱚᱣᱟ ᱤᱭᱟᱹ ᱨᱮ ᱪᱟᱞᱟᱜ ᱢᱮ᱾ ᱟᱢ ᱥᱚᱢᱟᱡᱽ ᱨᱮᱱᱟᱜ ᱥᱩᱨᱚᱠᱪᱷᱟ ᱟᱢ ᱠᱷᱩᱫ ᱛᱮ ᱫᱚᱦᱚᱭ ᱢᱮ, ᱱᱚᱣᱟ ᱜᱮ ᱟᱹᱰᱤ ᱢᱟᱨᱟᱝ ᱥᱟᱯᱳᱨᱴ ᱠᱟᱱᱟ, ᱢᱮᱱ ᱫᱟᱲᱮᱭᱟᱜ ᱠᱷᱟᱱ ᱵᱚᱱ᱾ ᱥᱮ ᱟᱢ ᱵᱟᱹᱲᱤᱡ ᱰᱟᱦᱟᱨ ᱥᱮᱫ ᱮᱢ ᱪᱟᱞᱟᱜ ᱠᱟᱱᱟ, ᱚᱱᱟ ᱛᱷᱚᱲᱟ ᱦᱩᱫᱤᱥ ᱢᱮ᱾ ᱥᱮ ᱫᱚᱥᱟᱨ ᱵᱷᱤᱰᱤᱭᱳ ᱨᱮᱵᱚᱱ ᱧᱮᱞ ᱠᱮᱜᱼᱟ ᱱᱚᱜᱼᱚ ᱱᱤᱝᱠᱟᱹ ᱵᱚᱭᱦᱟ ᱠᱚ, ᱟᱯᱮ ᱯᱮ ᱪᱟᱞᱟᱜ ᱠᱟᱱᱟ ᱡᱟᱛᱨᱟ ᱴᱟᱺᱰᱤ, ᱡᱚᱛᱚ ᱦᱚᱲ ᱵᱚᱱ ᱪᱟᱞᱟᱜ ᱛᱟᱦᱮᱱᱟ, ᱟᱹᱰᱤ ᱜᱟᱱ ᱦᱚᱲ ᱠᱚ ᱪᱟᱞᱟᱜ ᱛᱟᱦᱮᱱ ᱜᱮᱭᱟ᱾ ᱢᱮᱱᱠᱷᱟᱱ ᱚᱸᱰᱮ ᱪᱮᱫ ᱞᱟᱹᱠᱛᱤ ᱠᱟᱱᱟ ᱤᱱᱟᱹᱜ ᱧᱩ ᱵᱩᱞ ᱨᱮᱱᱟᱜ, ᱠᱤ ᱟᱢ ᱦᱚᱸᱥ ᱦᱚᱸ ᱵᱟᱹᱱᱩᱜ ᱛᱟᱢᱟ ᱠᱤ ᱚᱠᱟᱨᱮ ᱢᱤᱱᱟᱹᱧᱟ ᱚᱠᱟᱨᱮ ᱵᱟᱝ, ᱪᱮᱫ ᱤᱧ ᱪᱤᱠᱟᱹᱭᱮᱫᱟ ᱪᱮᱫ ᱵᱟᱝ, ᱡᱟᱦᱟᱸᱭ ᱥᱟᱶᱛᱮ ᱱᱟᱦᱟᱪᱟᱨᱤᱧ ᱠᱟᱹᱢᱤᱭᱮᱫᱟ ᱩᱱᱤ ᱦᱚᱸ ᱢᱤᱫᱴᱮᱱ ᱡᱟᱦᱟᱸᱭ ᱨᱮᱱ ᱵᱤᱴᱤ ᱜᱤᱫᱽᱨᱟᱹ ᱠᱟᱱ ᱜᱮᱭᱟᱭ, ᱡᱟᱦᱟᱸᱭ ᱨᱮᱱ ᱢᱤᱥᱨᱟ ᱠᱟᱱ ᱜᱮᱭᱟᱭ, ᱟᱢ ᱨᱮᱱ ᱦᱚᱸ ᱚᱲᱟᱜ ᱨᱮ ᱵᱟᱹᱦᱩ ᱢᱤᱥᱨᱟ ᱢᱮᱱᱟᱜ ᱠᱚᱣᱟ, ᱜᱚ ᱵᱟᱵᱟ ᱢᱮᱱᱟᱜ ᱠᱚᱣᱟ᱾ ᱟᱢ ᱡᱟᱦᱟᱸᱭ ᱥᱟᱶᱛᱮ ᱱᱟᱦᱟᱪᱟᱨᱮᱢ ᱠᱟᱹᱢᱤᱭᱟ, ᱚᱱᱟ ᱠᱟᱛᱷᱟ ᱡᱚᱠᱷᱚᱱ ᱥᱚᱫᱚᱨ ᱞᱮᱱᱠᱷᱟᱱ ᱪᱮᱫ ᱟᱢᱨᱮᱱ ᱟᱭᱳ ᱵᱟᱵᱟ ᱵᱮᱥ ᱠᱚ ᱵᱩᱡᱷᱟᱹᱣᱟ? ᱪᱮᱫ ᱟᱢᱨᱮᱱ ᱮᱨᱟ ᱩᱨᱩ ᱵᱮᱥ ᱠᱚ ᱵᱩᱡᱷᱟᱹᱣᱟ? ᱵᱟᱝ ᱠᱚ ᱵᱩᱡᱷᱟᱹᱣᱟ ᱥᱮ᱾ ᱛᱚ ᱯᱷᱤᱨ ᱧᱩᱭ ᱢᱮ, ᱢᱟᱥᱛᱤ ᱢᱮ, ᱩᱱᱟᱹᱜ ᱦᱚᱸ ᱵᱟᱝ ᱞᱟᱹᱠᱛᱤ ᱠᱟᱱᱟ ᱠᱤ ᱦᱟᱫ ᱯᱟᱨᱚᱢ᱾ ᱛᱚ ᱱᱚᱣᱟ ᱜᱮᱛᱚ ᱠᱚᱱᱴᱨᱳᱞ ᱵᱟᱝ ᱦᱩᱭᱩᱜ ᱠᱟᱱ ᱠᱷᱟᱹᱛᱤᱨ ᱛᱮᱜᱮ ᱡᱟᱛᱨᱟ ᱫᱚ ᱵᱚᱱᱫ ᱨᱮᱱᱟᱜ ᱠᱚ ᱠᱩᱨᱩᱢᱩᱴᱩᱭᱮᱫ ᱠᱟᱱᱟ᱾ ᱛᱤᱥ ᱨᱮᱦᱚᱸ ᱡᱟᱦᱟᱸ ᱨᱮ ᱵᱚᱦᱩᱛ ᱡᱟᱭᱫᱟ, ᱵᱚᱦᱩᱛ ᱡᱟᱹᱥᱛᱤ ᱦᱟᱺᱰᱤ ᱫᱚᱠᱟᱱ ᱢᱮᱱᱟᱜᱼᱟ, ᱚᱸᱰᱮ ᱱᱚᱣᱟ ᱛᱤᱥ ᱦᱚᱸ ᱵᱟᱭ ᱢᱮᱱᱟ, ᱢᱤᱫᱴᱮᱱ ᱦᱚᱲ ᱧᱩᱧᱩᱭ ᱫᱩᱲᱩᱵ ᱠᱟᱱᱟ, ᱵᱟᱭ ᱢᱮᱱᱟ ᱠᱤ ᱤᱧ ᱦᱟᱸᱜ ᱠᱚᱱᱴᱨᱳᱞ ᱨᱮᱧ ᱧᱩᱭᱟ᱾ ᱩᱱᱤ ᱧᱩᱭ ᱜᱮᱭᱟ, ᱚᱸᱰᱮ ᱡᱟᱦᱟᱸ ᱛᱤᱱᱟᱹᱜ ᱧᱟᱢᱚᱜᱼᱟ, ᱧᱟᱢᱚᱜ ᱥᱩᱵ ᱩᱱᱤ ᱧᱩᱭ ᱜᱮᱭᱟ᱾ ᱟᱨ ᱯᱷᱤᱨ ᱧᱩ ᱵᱩᱞ ᱠᱟᱛᱮ ᱢᱟ ᱱᱚᱜᱼᱚᱭ ᱱᱤᱝᱠᱟᱹ ᱵᱟᱹᱲᱤᱡ ᱦᱩᱭᱩᱜ ᱠᱟᱱᱟ, ᱭᱟ ᱛᱚ ᱵᱚᱭᱦᱟ ᱵᱚᱭᱦᱟ ᱛᱟᱞᱟ ᱨᱮᱜᱮ ᱞᱟᱹᱲᱦᱟᱹᱭ ᱦᱩᱭᱩᱜᱼᱟ, ᱠᱚᱲᱟ ᱠᱚᱲᱟ ᱛᱟᱞᱟᱨᱮ ᱫᱟᱞ ᱫᱟᱯᱟᱞ ᱦᱩᱭᱩᱜᱼᱟ, ᱭᱟ ᱯᱷᱤᱨ ᱩᱱᱤ ᱡᱟᱦᱟᱸᱭ ᱵᱤᱴᱤ ᱜᱤᱫᱽᱨᱟᱹ ᱪᱮᱛᱟᱱ ᱵᱟᱹᱲᱤᱡ ᱠᱚᱢᱮᱱᱴ, ᱵᱟᱹᱲᱤᱡ ᱵᱮᱵᱚᱦᱟᱨ, ᱜᱟᱞᱟᱛ ᱛᱟᱹᱨᱤᱠᱟ ᱛᱮ ᱴᱟᱪ, ᱱᱚᱣᱟ ᱠᱚ ᱦᱩᱭ ᱫᱟᱲᱮᱭᱟᱜᱼᱟ᱾ ᱛᱚ ᱟᱵᱚ ᱥᱚᱢᱟᱡᱽ ᱨᱮᱱ ᱦᱚᱲ ᱟᱵᱚ ᱛᱮᱜᱮ ᱵᱚᱱ ᱵᱟᱹᱲᱤᱡᱚᱜ ᱠᱟᱱᱟ᱾ ᱟᱨ ᱱᱚᱣᱟ ᱵᱟᱹᱲᱤᱡ ᱪᱤᱠᱟᱹᱛᱮ ᱥᱩᱫᱷᱟᱹᱨᱚᱜᱼᱟ, ᱱᱚᱣᱟ ᱫᱚ ᱡᱚᱛᱚ ᱵᱚᱭᱦᱟ ᱛᱟᱠᱚ ᱦᱚᱸ ᱦᱩᱫᱤᱥ ᱦᱩᱭᱩᱜ ᱛᱟᱵᱚᱱᱟ, ᱟᱨ ᱵᱤᱴᱤ ᱛᱟᱠᱚ ᱦᱚᱸ ᱦᱩᱫᱤᱥ ᱦᱩᱭᱩᱜ ᱛᱟᱵᱚᱱᱟ, ᱜᱚ ᱵᱟᱵᱟ ᱦᱚᱸ ᱦᱩᱫᱤᱥ ᱦᱩᱭᱩᱜ ᱛᱟᱵᱚᱱᱟ, ᱠᱷᱟᱥ ᱠᱟᱨᱠᱮ ᱜᱚ ᱵᱟᱵᱟ ᱦᱚᱸ ᱟᱹᱰᱤ ᱞᱟᱹᱠᱛᱤ ᱠᱟᱱᱟ ᱦᱩᱫᱤᱥ᱾ ᱪᱮᱫᱟᱜ ᱥᱮ ᱟᱢᱨᱮᱱ ᱵᱤᱴᱤ, ᱟᱢᱨᱮᱱ ᱵᱮᱴᱟ ᱚᱠᱟᱛᱮ ᱪᱟᱞᱟᱜ ᱠᱟᱱᱟ, ᱚᱠᱟᱛᱮ ᱵᱟᱝ, ᱱᱚᱣᱟ ᱫᱚ ᱟᱢ ᱵᱮᱥᱛᱮ ᱵᱟᱲᱟᱭ ᱞᱟᱹᱠᱛᱤ ᱠᱟᱱ ᱛᱟᱢᱟ᱾ ᱵᱮᱥᱛᱮ ᱟᱢ ᱱᱚᱣᱟ ᱱᱤᱜᱽᱨᱟᱱᱤ ᱫᱚᱦᱚ ᱞᱟᱹᱠᱛᱤ ᱠᱟᱱᱟ᱾ ᱛᱟᱭᱚᱢ ᱛᱮ ᱦᱟᱸᱜ ᱵᱮᱥᱮᱢ ᱵᱩᱡᱷᱟᱹᱣᱟ, ᱡᱚᱠᱷᱚᱱ ᱟᱢᱨᱮᱱ ᱵᱮᱴᱟ ᱡᱩᱫᱤ ᱡᱟᱦᱟᱱᱟᱜ ᱡᱟᱛᱨᱟ ᱴᱟᱺᱰᱤ ᱠᱷᱚᱱ ᱧᱩ ᱢᱟᱛᱟᱞ ᱠᱟᱛᱮ ᱫᱟᱞ ᱠᱟᱭᱟ ᱠᱚ, ᱫᱟᱞ ᱠᱟᱛᱮ ᱥᱤᱨᱟᱹ ᱵᱚᱨᱚ ᱢᱟᱭᱟᱝ ᱠᱟᱛᱮ ᱦᱤᱡᱩᱜᱼᱟᱭ ᱚᱲᱟᱜ ᱨᱩᱣᱟᱹᱲᱚᱜᱼᱟᱭ, ᱟᱢ ᱵᱮᱥᱮᱢ ᱵᱩᱡᱷᱟᱹᱣᱟ? ᱢᱮᱫ ᱠᱷᱚᱱᱟᱜ ᱢᱮᱫ ᱫᱟᱜ ᱡᱚᱨᱚᱜ ᱛᱟᱢᱟ, ᱠᱚᱲᱟᱢ ᱞᱚᱜ ᱛᱟᱢᱟ ᱩᱱᱤᱭᱟᱜ ᱦᱟᱞᱚᱛ ᱧᱮᱞᱛᱮ᱾ ᱟᱨ ᱠᱟᱹᱴᱤᱡ ᱠᱷᱚᱱ ᱱᱚᱝᱠᱟ ᱵᱚᱱ ᱫᱷᱮᱭᱟᱱ ᱤᱫᱤ ᱠᱚᱣᱟ, ᱛᱚᱵᱮ ᱜᱮ ᱦᱩᱭᱩᱜᱼᱟ᱾ ᱟᱪᱟᱱᱚᱠ ᱞᱟᱹᱴᱩ ᱠᱟᱛᱮ ᱟᱢ ᱡᱟᱦᱟᱱᱟᱜ ᱮᱢ ᱢᱟᱱᱟᱭᱮᱭᱟ, ᱩᱱᱤ ᱦᱟᱸᱜ ᱵᱟᱭ ᱢᱟᱱᱟᱜ ᱠᱟᱱ ᱛᱟᱢᱟ, ᱪᱮᱫᱟᱜ ᱥᱮ ᱠᱟᱹᱴᱤᱡ ᱠᱷᱚᱱᱮᱢ ᱦᱮᱣᱟ ᱤᱫᱤ ᱠᱮᱫᱮᱭᱟ᱾ ᱛᱚᱵᱮ ᱜᱟᱛᱮ ᱠᱚ, ᱱᱚᱣᱟ ᱵᱷᱤᱰᱤᱭᱳ ᱫᱚ ᱛᱮᱦᱮᱧᱟᱜ ᱢᱚᱠᱥᱚᱫ ᱫᱚ ᱱᱚᱣᱟ ᱜᱮ ᱛᱟᱦᱮᱸ ᱠᱟᱱᱟ, ᱵᱟᱝᱢᱟ ᱠᱤ ᱟᱯᱱᱟᱨ ᱛᱮᱦᱚᱸ ᱡᱤᱢᱢᱮᱫᱟᱨ ᱵᱚᱱ ᱦᱟᱛᱟᱣ ᱢᱟ, ᱟᱯᱱᱟᱨ ᱥᱚᱢᱟᱡᱽ ᱞᱟᱹᱜᱤᱫ ᱫᱚ ᱟᱯᱱᱮ ᱱᱤᱡᱮ ᱛᱮᱵᱚᱱ ᱦᱩᱫᱤᱥ ᱢᱟ᱾ ᱥᱩᱨᱮᱥ ᱢᱩᱨᱢᱩ ᱫᱟᱫᱟ ᱮᱠᱟᱭ ᱦᱩᱫᱤᱥ ᱞᱮᱠᱷᱟᱱ ᱫᱚ ᱵᱟᱝ ᱦᱩᱭᱩᱜᱼᱟ, ᱥᱮ ᱤᱧ ᱞᱮᱠᱟᱧ ᱦᱩᱫᱤᱥ ᱞᱮᱠᱷᱟᱱ ᱵᱟᱝ ᱦᱩᱭᱩᱜᱼᱟ, ᱥᱮ ᱟᱢ ᱮᱠᱟᱭᱢ ᱦᱩᱫᱤᱥ ᱞᱮᱠᱷᱟᱱ ᱵᱟᱝ ᱦᱩᱭᱩᱜᱼᱟ᱾ ᱡᱚᱛᱚ ᱦᱚᱲ ᱡᱩᱫᱤ ᱱᱚᱣᱟ ᱵᱟᱵᱚᱫ ᱛᱮᱵᱚᱱ ᱦᱩᱫᱤᱥᱟ, ᱪᱤᱠᱟᱛᱮ ᱱᱚᱣᱟ ᱠᱚ ᱜᱷᱚᱴᱚᱱᱟ ᱟᱵᱚ ᱥᱟᱶᱛᱮ ᱡᱟᱦᱟᱸ ᱱᱟᱦᱟᱪᱟᱨ ᱦᱩᱭᱩᱜ ᱠᱟᱱᱟ, ᱵᱟᱹᱲᱤᱡ ᱦᱩᱭᱩᱜ ᱠᱟᱱᱟ, ᱱᱚᱣᱟ ᱠᱚ ᱪᱤᱠᱟᱛᱮ ᱪᱟᱵᱟᱜᱼᱟ, ᱪᱤᱠᱟᱛᱮ ᱠᱚᱱᱴᱨᱳᱞᱚᱜᱼᱟ, ᱱᱚᱣᱟ ᱟᱯᱱᱟ ᱟᱯᱱᱟ ᱡᱩᱫᱤ ᱵᱚᱱ ᱦᱩᱫᱤᱥ ᱠᱮᱜᱼᱟ ᱵᱟᱝ, ᱛᱚ ᱟᱵᱚ ᱚᱠᱚᱭ ᱥᱚᱢᱟᱡᱽ ᱥᱩᱥᱟᱹᱨ ᱦᱚᱸ ᱡᱟᱦᱟᱱᱟᱜ ᱢᱮᱱ ᱞᱟᱹᱜᱤᱫ ᱩᱱᱤ ᱞᱟᱹᱠᱛᱤ ᱜᱮ ᱵᱟᱝ ᱯᱟᱲᱟᱣ ᱟᱭᱟ, ᱥᱮ ᱚᱠᱚᱭ ᱥᱟᱶᱛᱮ ᱦᱚᱸ ᱵᱟᱹᱲᱤᱡ ᱵᱟᱝ ᱦᱩᱭᱩᱜᱼᱟ᱾ ᱱᱤᱛ ᱠᱟᱛᱮ ᱟᱹᱰᱤ ᱜᱟᱱ ᱡᱟᱭᱜᱟ ᱨᱮ ᱱᱚᱝᱠᱟ ᱜᱷᱚᱴᱚᱱᱟ ᱧᱮᱞ ᱧᱟᱢ ᱠᱟᱱᱟ ᱜᱟᱛᱮ ᱠᱚ, ᱡᱮ ᱠᱤ ᱡᱟᱦᱟᱸᱭ ᱡᱟᱛᱨᱟ ᱩᱫᱩᱜ ᱞᱟᱹᱜᱤᱫ ᱥᱟᱱᱛᱷᱟᱞᱤ ᱦᱤᱨᱳᱭᱤᱱ ᱠᱚ ᱪᱟᱞᱟᱜ ᱠᱟᱱᱟ, ᱩᱱᱠᱩ ᱪᱮᱛᱟᱱ ᱦᱚᱸ ᱵᱟᱹᱲᱤᱡ ᱵᱟᱹᱲᱤᱡ ᱠᱚᱢᱮᱱᱴ ᱦᱤᱡᱩᱜ ᱠᱟᱱᱟ᱾ ᱛᱮᱦᱮᱧ ᱠᱷᱚᱱ 2-3 ᱥᱟᱞ ᱞᱟᱦᱟ ᱵᱚᱱ ᱧᱮᱞ ᱞᱮᱫ ᱜᱮᱭᱟ, ᱢᱤᱫᱴᱮᱱ ᱵᱷᱤᱰᱤᱭᱳ ᱟᱹᱰᱤ ᱜᱮ ᱵᱷᱟᱭᱨᱟᱞ ᱮᱱᱟ, ᱡᱟᱦᱟᱸ ᱫᱚ ᱯᱩᱱᱚᱢ ᱥᱚᱨᱮᱱ ᱥᱟᱱᱛᱷᱟᱞᱤ ᱦᱤᱨᱳᱭᱤᱱ ᱵᱟᱵᱚᱫ ᱛᱮ, ᱡᱟᱦᱟᱸ ᱚᱱᱠᱟᱱ ᱠᱚ ᱠᱚᱢᱮᱱᱴ ᱞᱮᱫᱟ ᱡᱟᱛᱨᱟ ᱴᱟᱺᱰᱤ ᱵᱷᱤᱛᱨᱤ ᱨᱮ ᱥᱴᱮᱡᱽ ᱞᱟᱛᱟᱨ ᱠᱷᱚᱱ ᱠᱚ ᱠᱚᱢᱮᱱᱴ ᱞᱮᱫᱟ, ᱵᱟᱝᱢᱟ ᱚᱱᱟ ᱵᱷᱤᱰᱤᱭᱳ ᱛᱟᱞᱟᱛᱮ ᱞᱟᱹᱭ ᱦᱚᱸ ᱵᱟᱝ ᱜᱟᱱᱚᱜ ᱠᱟᱱᱟ, ᱤᱱᱟᱹᱜ ᱵᱟᱹᱲᱤᱡ ᱵᱟᱹᱲᱤᱡ ᱠᱚ ᱠᱚᱢᱮᱱᱴ ᱮᱫ ᱠᱟᱱᱟ, ᱚᱱᱟ ᱦᱚᱸ ᱧᱤᱫᱟᱹ ᱧᱩᱛ᱾ ᱟᱹᱠᱷᱤᱨ ᱪᱤᱠᱟᱛᱮ? ᱡᱩᱫᱤ ᱱᱚᱣᱟ ᱜᱮ ᱫᱤᱱ ᱨᱮ ᱦᱩᱭ ᱠᱚᱜᱼᱟ, ᱯᱟᱞᱮ ᱠᱚᱢᱮᱱᱴ ᱨᱮᱱᱟᱜ ᱩᱱᱤ ᱵᱚᱭᱦᱟ ᱦᱚᱸ ᱵᱟᱭ ᱦᱤᱢᱢᱚᱛ ᱫᱟᱲᱮ ᱠᱮᱭᱟ, ᱪᱮᱫᱟᱜ ᱥᱮ ᱚᱸᱰᱮ ᱫᱚ ᱦᱟᱸᱜ ᱯᱩᱨᱟᱹ ᱢᱟᱨᱥᱟᱞ ᱜᱮ ᱛᱟᱦᱮᱱ ᱠᱟᱱᱟ, ᱥᱟᱱᱟᱢ ᱦᱚᱲ ᱠᱚ ᱧᱮᱞᱮ ᱠᱟᱱᱟ᱾ ᱢᱮᱱᱠᱷᱟᱱ ᱧᱤᱫᱟᱹ ᱧᱩᱛ ᱦᱩᱭᱩᱜ ᱠᱟᱱᱛᱮ ᱱᱚᱜᱼᱚ ᱱᱤᱝᱠᱟᱹ ᱵᱟᱹᱲᱤᱡ ᱵᱟᱹᱲᱤᱡ ᱦᱚᱸ ᱠᱚᱢᱮᱱᱴ ᱦᱩᱭᱩᱜ ᱠᱟᱱᱟ᱾ ᱥᱟᱶᱛᱮ ᱟᱹᱰᱤ ᱟᱭᱢᱟ ᱦᱤᱨᱳᱭᱤᱱ ᱱᱚᱝᱠᱟ ᱠᱚ ᱯᱷᱮᱥ ᱠᱟᱫᱟ, ᱡᱟᱦᱟᱸᱭ ᱫᱚ ᱵᱮᱥ ᱵᱮᱥ ᱥᱮᱞᱤᱵᱨᱤᱴᱤ ᱟᱵᱚᱨᱮᱱ ᱵᱚᱱ ᱢᱮᱱ ᱫᱟᱲᱮᱭᱟᱜᱼᱟ, ᱩᱱᱠᱩ ᱵᱟᱹᱲᱤᱡ ᱵᱟᱹᱲᱤᱡ ᱠᱚᱢᱮᱱᱴ ᱛᱟᱞᱟᱛᱮ ᱱᱚᱝᱠᱟ ᱠᱚ ᱥᱟᱦᱟᱣ ᱠᱟᱫᱟ᱾ ᱛᱚ ᱟᱯᱱᱟᱨ ᱤᱱᱰᱟᱥᱴᱨᱤ ᱨᱮᱱ ᱦᱤᱨᱳ ᱦᱤᱨᱳᱭᱤᱱ ᱦᱚᱸᱵᱚᱱ ᱧᱮᱞᱮᱫ ᱠᱟᱱ ᱜᱮᱭᱟ ᱵᱟᱝᱢᱟ ᱠᱤ ᱧᱤᱫᱟᱹ ᱫᱚ ᱥᱟᱹᱨᱤᱜᱮ ᱧᱤᱫᱟᱹ ᱡᱟᱛᱨᱟ ᱞᱮᱠᱷᱟᱱ ᱠᱩᱪ ᱛᱚ ᱠᱩᱪ ᱟᱵᱚ ᱪᱮᱛᱟᱱ ᱦᱚᱸ ᱵᱟᱹᱲᱤᱡ ᱦᱩᱭᱩᱜ ᱠᱟᱱᱟ᱾ ᱛᱚ ᱪᱮᱫᱟᱜ ᱟᱵᱚ ᱦᱚᱸ ᱛᱷᱚᱲᱟ ᱱᱚᱣᱟ ᱨᱮᱵᱚᱱ ᱥᱟᱯᱳᱨᱴᱟ ᱢᱟ, ᱵᱟᱝᱢᱟ ᱡᱟᱦᱟᱸ ᱡᱟᱛᱨᱟ ᱠᱚᱵᱚᱱ ᱠᱚᱨᱟᱣᱟ ᱚᱱᱟ ᱱᱟᱭᱤᱴ ᱨᱮᱫᱚ ᱵᱚᱱ ᱵᱚᱭᱠᱚᱴ ᱢᱟ, ᱫᱤᱱ ᱨᱮᱜᱮ ᱵᱚᱱ ᱠᱚᱨᱟᱣ ᱢᱟ, ᱫᱤᱱ ᱨᱮᱜᱮ ᱵᱚᱱ ᱠᱚᱨᱟᱣ ᱢᱟ ᱟᱨ ᱴᱟᱭᱤᱢ ᱢᱮᱱᱮᱡᱽ ᱠᱟᱛᱮ ᱵᱚᱱ ᱠᱚᱨᱟᱣ ᱢᱟ᱾ ᱱᱚᱣᱟ ᱠᱚ ᱵᱚᱱᱫᱚ ᱞᱟᱹᱜᱤᱫ ᱛᱮ ᱥᱮ ᱱᱚᱣᱟ ᱠᱚ ᱥᱩᱫᱷᱟᱹᱨ ᱞᱟᱹᱜᱤᱫ ᱛᱮᱫᱚ ᱡᱚᱛᱚ ᱦᱚᱲ ᱜᱮ ᱱᱚᱣᱟ ᱨᱮ ᱡᱤᱢᱢᱮᱫᱟᱨ ᱦᱟᱛᱟᱣ ᱦᱩᱭᱩᱜ ᱛᱟᱵᱚᱱᱟ᱾ ᱥᱟᱱᱛᱟᱞᱤ ᱟᱨᱴᱤᱥᱴ ᱥᱮ ᱡᱟᱦᱟᱸ ᱛᱤᱱᱟᱹᱜ ᱜᱮ ᱡᱟᱛᱨᱟ ᱠᱟᱞᱟᱠᱟᱨ ᱠᱚ ᱢᱮᱱᱟᱜ ᱵᱚᱱᱟ, ᱟᱵᱚ ᱦᱚᱸ ᱱᱚᱣᱟ ᱵᱟᱵᱚᱫ ᱛᱮ ᱛᱷᱚᱲᱟ ᱦᱩᱫᱤᱥ ᱫᱚᱨᱠᱟᱨ᱾ ᱟᱵᱚ ᱫᱚ ᱦᱟᱸᱜ ᱫᱤᱱ ᱨᱮᱦᱚᱸ ᱵᱚᱱ ᱯᱨᱮᱡᱮᱱᱴ ᱫᱟᱲᱮᱭᱟᱜᱼᱟ ᱟᱵᱚᱣᱟᱜ ᱡᱟᱛᱨᱟ, ᱢᱮᱱᱠᱷᱟᱱ ᱧᱤᱫᱟᱹ ᱧᱩᱛ ᱟᱵᱚ ᱥᱟᱶᱛᱮ ᱦᱚᱸ ᱛᱚ ᱱᱚᱝᱠᱟ ᱵᱟᱹᱲᱤᱡ ᱦᱩᱭᱩᱜ ᱠᱟᱱᱟ᱾ ᱠᱤᱥᱤ ᱫᱤᱱ ᱱᱤᱱᱟᱹᱜ ᱦᱟᱫ ᱛᱮᱦᱚᱸ ᱦᱩᱭ ᱫᱟᱲᱮᱭᱟᱜᱼᱟ ᱵᱟᱝᱢᱟ ᱥᱴᱮᱡᱽ ᱠᱷᱚᱱᱟᱜ ᱦᱚᱸ ᱦᱤᱨᱳ ᱦᱤᱨᱳᱭᱤᱱ ᱠᱚ ᱚᱨ ᱯᱷᱮᱰ ᱠᱚᱣᱟ ᱟᱨ ᱜᱷᱚᱴᱱᱟ ᱵᱚᱱ ᱧᱮᱞ ᱧᱟᱢ ᱫᱟᱲᱮᱭᱟᱜᱼᱟ᱾ ᱱᱚᱝᱠᱟ ᱜᱮ ᱦᱟᱸᱜ ᱫᱤᱱᱟᱹᱢ ᱜᱮ ᱵᱤᱜᱽᱲᱟᱹᱣ ᱤᱫᱤᱜ ᱠᱟᱱᱟ ᱱᱤᱛᱚᱜ ᱟᱵᱚᱣᱟᱜ ᱥᱚᱢᱟᱡᱽ᱾ ᱛᱚ ᱱᱚᱝᱠᱟ ᱢᱤᱫ ᱫᱤᱱ ᱱᱚᱝᱠᱟ ᱦᱚᱸ ᱦᱩᱭ ᱫᱟᱲᱮᱭᱟᱜᱼᱟ᱾ ᱡᱚᱛᱚ ᱦᱚᱲ ᱵᱚᱱ ᱥᱟᱯᱳᱨᱴᱚᱜ ᱢᱟ ᱟᱨ ᱵᱚᱱ ᱠᱚᱯᱟᱨᱮᱴᱚᱜ ᱢᱟ᱾ ᱡᱟᱦᱟᱸᱭ ᱢᱤᱫ ᱦᱚᱲ ᱫᱚ ᱡᱤᱢᱢᱮᱫᱟᱨ ᱵᱟᱭ ᱦᱟᱛᱟᱣ ᱠᱟᱫᱟ ᱥᱚᱢᱟᱡᱽ ᱞᱟᱹᱜᱤᱫ ᱛᱮ, ᱡᱚᱛᱚ ᱦᱚᱲ ᱟᱯᱱᱟᱨ ᱥᱚᱢᱟᱡᱽ ᱨᱤᱞᱟᱹᱢᱟᱞᱟ ᱫᱚᱦᱚ ᱞᱟᱹᱜᱤᱫ ᱛᱮᱵᱚᱱ ᱠᱩᱨᱩᱢᱩᱴᱩᱭ ᱢᱟ᱾